ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱦᱮᱱᱟᱝ ᱜᱮ ᱢᱤᱫᱴᱟᱝ ᱵᱷᱤᱰᱤᱭᱳ ᱞᱤᱧ ᱟᱯᱞᱳᱰ ᱛᱟᱦᱮᱸᱫ, ᱚᱱᱟ ᱵᱷᱤᱰᱤᱭᱳ ᱨᱮᱞᱤᱧ ᱞᱟᱹᱭ ᱞᱮᱜᱼᱟ ᱡᱮ ᱱᱚᱣᱟ ᱥᱟᱱᱛᱟᱲᱤ ᱥᱤᱴᱤ ᱨᱮᱱᱟᱜ ᱠᱟᱴ ᱚᱯᱷ ᱢᱟᱨᱠ ᱤᱫᱤ ᱠᱟᱛᱮ ᱟᱹᱞᱤᱧᱟᱜ ᱮᱠᱥᱯᱮᱠᱴᱮᱰ ᱡᱟᱦᱟᱸ ᱚᱯᱷᱤᱥᱤᱭᱟᱞ ᱤᱱᱯᱷᱚᱨᱢᱮᱥᱚᱱ ᱟᱨ ᱵᱟᱝᱠᱷᱟᱱ ᱟᱹᱞᱤᱧᱟᱜ ᱟᱱᱫᱟᱡᱽ ᱛᱮ ᱡᱟᱦᱟᱸ ᱞᱤᱧ ᱵᱮᱱᱟᱣ ᱟᱠᱟᱫᱼᱟ, ᱚᱱᱟ ᱵᱷᱤᱰᱤᱭᱳ ᱡᱩᱫᱤ ᱵᱟᱯᱮ ᱧᱮᱞ ᱟᱠᱟᱫ ᱠᱷᱟᱱ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱮᱱᱠᱷᱟᱱ ᱟᱯᱮ ᱵᱩᱡᱷᱟᱹᱣ ᱫᱟᱲᱮᱭᱟᱜᱼᱟ ᱟᱹᱞᱤᱧᱟᱜ ᱠᱟᱴ ᱚᱯᱷ ᱦᱩᱭᱩᱜᱼᱟ ᱥᱮ ᱵᱟᱝ, ᱵᱟᱝᱠᱷᱟᱱ ᱫᱚ ᱟᱯᱮ ᱯᱮ ᱥᱤᱞᱮᱠᱥᱚᱱ ᱦᱩᱭ ᱫᱟᱲᱮᱭᱟᱜᱼᱟ ᱥᱮ ᱵᱟᱝ᱾ ᱛᱚ ᱚᱱᱟ ᱤᱫᱤ ᱠᱟᱛᱮ ᱚᱱᱟ ᱵᱷᱤᱰᱤᱭᱳ ᱧᱮᱞ ᱠᱟᱛᱮ ᱯᱮ ᱵᱟᱲᱟᱭᱟ᱾ ᱛᱚ ᱛᱮᱦᱮᱧ ᱢᱟ ᱱᱟᱦᱟᱜ ᱚᱠᱟ ᱤᱫᱤ ᱠᱟᱛᱮ ᱵᱟᱝᱠᱷᱟᱱ ᱱᱤᱛᱚᱜ ᱚᱠᱟ ᱵᱷᱤᱰᱤᱭᱳ ᱱᱟᱦᱟᱜ ᱞᱤᱧ ᱵᱮᱱᱟᱣᱮᱫᱼᱟ, ᱚᱱᱟ ᱢᱟ ᱟᱹᱞᱤᱧᱟᱜ ᱛᱷᱟᱢᱵᱱᱮᱞ ᱨᱮᱦᱚᱸ ᱯᱮ ᱧᱮᱞ ᱠᱟᱛᱮ ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮ᱾ ᱟᱨ ᱚᱱᱟ ᱥᱟᱶᱛᱮ ᱚᱱᱟ ᱵᱷᱤᱰᱤᱭᱳ ᱡᱮ ᱦᱮᱱᱟᱝ ᱞᱤᱧ ᱟᱲᱟᱜ ᱞᱮᱫ ᱛᱟᱦᱮᱸᱫ, ᱛᱚ ᱚᱱᱟ ᱵᱷᱤᱰᱤᱭᱳ ᱨᱮ ᱟᱹᱰᱤᱜᱟᱱ ᱠᱚᱢᱮᱱᱴ ᱦᱮᱡ ᱞᱮᱱᱟ, ᱟᱨ ᱡᱟᱦᱟᱸ ᱛᱤᱱᱟᱹᱜ ᱵᱤᱱᱤᱰᱤᱭᱟᱹ ᱠᱚ ᱟᱹᱞᱤᱧ ᱥᱟᱞᱟᱜ ᱚᱱᱠᱟ ᱯᱷᱳᱱ ᱠᱟᱛᱮ ᱦᱚᱸᱠᱚ ᱠᱩᱠᱞᱤᱭᱮᱫ ᱞᱤᱧᱟᱹ, "ᱫᱟᱫᱟ, ᱪᱮᱫ ᱞᱮᱠᱟ ᱚᱱᱟ ᱥᱠᱤᱞ ᱴᱮᱥᱴ ᱦᱩᱭᱩᱜᱼᱟ, ᱡᱟᱦᱟᱸ ᱠᱚ ᱥᱤᱞᱮᱠᱥᱚᱱᱚᱜᱼᱟ ᱟᱨ ᱵᱟᱝᱠᱷᱟᱱ ᱠᱟᱴ ᱚᱯᱷ ᱨᱮ ᱡᱟᱦᱟᱸ ᱛᱤᱱᱟᱹᱜ ᱦᱚᱲ ᱜᱤᱫᱽᱨᱟᱹ ᱥᱤᱞᱮᱠᱥᱚᱱ ᱪᱟᱞᱟᱜᱼᱟ, ᱛᱚ ᱛᱤᱱᱟᱹᱜ ᱦᱚᱲ ᱠᱚ ᱥᱠᱤᱞ ᱴᱮᱥᱴ ᱞᱟᱹᱜᱤᱫ ᱠᱚ ᱦᱚᱦᱚ ᱟᱠᱚᱣᱟ ᱟᱨ ᱛᱤᱱᱟᱹᱜ ᱦᱚᱲ ᱫᱚᱠᱚ ᱥᱤᱞᱮᱠᱥᱚᱱ ᱠᱚᱣᱟ?" ᱱᱚᱣᱟ ᱤᱫᱤ ᱠᱟᱛᱮ ᱟᱹᱰᱤᱜᱟᱱ ᱠᱩᱠᱞᱤ ᱦᱤᱡᱩᱜ ᱠᱟᱱᱟ᱾ ᱚᱱᱟ ᱠᱷᱟᱹᱛᱤᱨ ᱟᱹᱞᱤᱧ ᱞᱤᱧ ᱨᱤᱠᱟᱹ ᱠᱮᱜᱼᱟ ᱟᱯᱮ ᱠᱚ ᱞᱟᱹᱜᱤᱫ ᱱᱤᱦᱟᱹᱛᱤ ᱱᱚᱣᱟ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱟᱨ ᱞᱤᱧ ᱞᱟᱹᱭ ᱥᱟᱰᱮ ᱟᱯᱮᱭᱟ᱾ ᱛᱚ ᱫᱮᱞᱟ ᱵᱚᱱ ᱚᱱᱟ ᱤᱫᱤ ᱠᱟᱛᱮ ᱜᱮ ᱠᱟᱹᱴᱤᱡ ᱵᱟᱹᱲᱛᱤ ᱵᱚᱱ ᱜᱟᱞᱢᱟᱨᱟᱣᱟ᱾ ᱛᱚ ᱯᱩᱭᱞᱩ ᱨᱮ ᱞᱤᱧ ᱞᱟᱹᱭ ᱥᱟᱰᱮ ᱟᱯᱮ ᱠᱟᱱᱟ ᱡᱮ ᱱᱤᱛᱚᱜ ᱱᱟᱦᱟᱜ ᱟᱯᱮ ᱯᱮ ᱵᱟᱲᱟᱭ ᱜᱮᱭᱟ, ᱚᱸᱰᱮ ᱢᱟ 50ᱴᱤ ᱥᱤᱴ ᱢᱮᱱᱟᱜᱼᱟ ᱟᱨ 50 ᱡᱚᱱ ᱜᱤᱫᱽᱨᱟᱹ ᱠᱚ ᱤᱫᱤ ᱠᱚᱣᱟ᱾ ᱟᱨ ᱚᱱᱟ ᱵᱷᱤᱛᱤᱨ ᱨᱮ ᱛᱤᱱᱟᱹᱜ ᱚᱠᱟ ᱠᱮᱴᱮᱜᱚᱨᱤ ᱨᱮ ᱛᱤᱱᱟᱹᱜ ᱴᱤ ᱥᱤᱴ ᱠᱟᱛᱮ ᱢᱮᱱᱟᱜᱼᱟ, ᱚᱱᱟ ᱤᱫᱤ ᱠᱟᱛᱮ ᱢᱟ ᱵᱷᱤᱰᱤᱭᱳ ᱞᱤᱧ ᱵᱮᱱᱟᱣ ᱦᱩᱭ ᱠᱟᱜᱼᱟ᱾ ᱚᱱᱟ ᱡᱩᱫᱤ ᱵᱟᱯᱮ ᱧᱮᱞ ᱟᱠᱟᱫ ᱠᱷᱟᱱ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱚᱱᱟ ᱦᱚᱸᱯᱮ ᱵᱩᱡᱷᱟᱹᱣᱟ ᱡᱮ ᱚᱠᱟ ᱠᱮᱴᱮᱜᱚᱨᱤ ᱨᱮ ᱛᱤᱱᱟᱹᱜ ᱴᱤ ᱥᱤᱴ ᱢᱮᱱᱟᱜᱼᱟ᱾ ᱛᱚ ᱴᱷᱤᱠ ᱜᱮᱭᱟ, ᱛᱮᱦᱮᱧ ᱥᱠᱤᱞ ᱴᱮᱥᱴ ᱤᱫᱤ ᱠᱟᱛᱮ ᱵᱚᱱ ᱜᱟᱞᱢᱟᱨᱟᱜᱼᱟ᱾ ᱥᱠᱤᱞ ᱴᱮᱥᱴ ᱢᱮᱱ ᱞᱮᱠᱷᱟᱱ ᱫᱚ, ᱟᱨ ᱱᱚᱰᱮ ᱡᱚᱠᱷᱚᱱ ᱱᱤᱛᱚᱜ ᱴᱳᱴᱟᱞ 310 ᱜᱤᱫᱽᱨᱟᱹ ᱠᱚ ᱮᱯᱞᱟᱭ ᱞᱮᱜᱼᱟ, ᱚᱱᱟ ᱵᱷᱤᱛᱤᱨ ᱨᱮ 240 ᱡᱚᱱ ᱜᱤᱫᱽᱨᱟᱹ ᱮᱱᱴᱨᱟᱱᱥ ᱠᱚ ᱮᱢ ᱟᱠᱟᱫᱼᱟ᱾ ᱚᱱᱟ ᱵᱷᱤᱛᱤᱨ ᱠᱷᱚᱱ ᱛᱟᱨᱯᱚᱨᱮ ᱟᱯᱮ ᱱᱟᱦᱟᱜ ᱯᱮ ᱧᱮᱞ ᱫᱟᱲᱮᱭᱟᱜᱼᱟ, ᱱᱤᱛᱚᱜ ᱡᱩᱫᱤ ᱟᱠᱚ 2:1 ᱨᱮᱥᱤᱭᱳ ᱨᱮ ᱡᱩᱫᱤ ᱜᱤᱫᱽᱨᱟᱹ ᱠᱚ ᱦᱚᱦᱚ ᱟᱠᱚᱣᱟ, ᱮᱱᱠᱷᱟᱱ ᱫᱚ 150 ᱡᱚᱱ ᱜᱤᱫᱽᱨᱟᱹ ᱚᱸᱰᱮ ᱥᱠᱤᱞ ᱴᱮᱥᱴ ᱞᱟᱹᱜᱤᱫ ᱠᱚ ᱦᱚᱦᱚ ᱟᱠᱚᱣᱟ᱾ ᱛᱚ ᱚᱱᱟ ᱫᱚ ᱦᱟᱸᱜ ᱠᱟᱴ ᱚᱯᱷ ᱚᱰᱚᱠ ᱯᱚᱨᱮ ᱪᱚ ᱚᱠᱚᱭ ᱱᱟᱦᱟᱜ ᱠᱟᱴ ᱚᱯᱷ ᱨᱮ ᱛᱟᱦᱮᱱ ᱠᱟᱱ ᱛᱟᱠᱚᱣᱟ, ᱩᱱᱠᱩ ᱠᱚ ᱦᱟᱸᱜ ᱞᱤᱥᱴ ᱢᱤᱫᱴᱟᱝ ᱯᱩᱨᱟᱹ ᱡᱷᱚᱛᱚ ᱦᱚᱲᱟᱜ ᱜᱤᱫᱽᱨᱟᱹ ᱠᱚᱣᱟᱜ ᱞᱤᱥᱴ ᱟᱹᱞᱤᱧ ᱚᱰᱚᱠ ᱞᱮᱱᱠᱷᱟᱱ ᱚᱱᱟ ᱟᱯᱮᱧ ᱞᱟᱹᱭ ᱟᱯᱮᱭᱟ ᱚᱠᱚᱭ ᱠᱚᱣᱟᱜ ᱥᱠᱤᱞ ᱴᱮᱥᱴ, ᱵᱟᱝᱠᱷᱟᱱ ᱫᱚ ᱰᱮᱴ ᱴᱟᱭᱤᱢ ᱫᱤᱱ ᱦᱤᱞᱳᱜ ᱚᱠᱟ ᱦᱤᱞᱳᱜ ᱠᱚ ᱰᱮᱴ ᱠᱮᱜᱼᱟ, ᱚᱠᱟ ᱨᱮᱯᱮ ᱪᱟᱞᱟᱜᱼᱟ, ᱛᱤᱱᱟᱹᱜ ᱥᱚᱢᱚᱭ ᱨᱮᱯᱮ ᱪᱟᱞᱟᱜᱼᱟ, ᱛᱚ ᱪᱮᱫ ᱤᱫᱤ ᱠᱟᱛᱮ ᱯᱮ ᱪᱟᱞᱟᱜᱼᱟ, ᱛᱚ ᱱᱚᱣᱟ ᱤᱫᱤ ᱠᱟᱛᱮ ᱦᱚᱸ ᱯᱩᱨᱟᱹ ᱵᱷᱤᱰᱤᱭᱳ ᱱᱟᱦᱟᱜ ᱞᱤᱧ ᱵᱮᱱᱟᱣᱟ, ᱚᱱᱟ ᱛᱟᱺᱜᱤ ᱛᱟᱲᱟᱜ ᱨᱮ ᱛᱟᱦᱮᱱ ᱯᱮ᱾ ᱛᱚ ᱛᱮᱦᱮᱧ ᱫᱚ ᱦᱟᱸᱜ ᱚᱱᱟ ᱤᱫᱤ ᱠᱟᱛᱮ ᱦᱚᱸ ᱵᱟᱝᱟ, ᱢᱮᱱᱠᱷᱟᱱ ᱛᱚ ᱛᱮᱦᱮᱧ ᱫᱚ ᱦᱟᱸᱜ ᱡᱮ ᱥᱠᱤᱞ ᱴᱮᱥᱴ ᱨᱮ ᱪᱮᱫ ᱞᱮᱠᱟ ᱦᱩᱭᱩᱜᱼᱟ, ᱪᱮᱫ ᱞᱮᱠᱟᱱ ᱠᱩᱠᱞᱤ ᱦᱤᱡᱩᱜᱼᱟ, ᱟᱨ ᱚᱸᱰᱮ ᱨᱤᱴᱤᱱ ᱟᱨ ᱨᱟᱭᱴᱤᱝ, ᱡᱟᱦᱟᱸ ᱨᱤᱰᱤᱝ ᱟᱨ ᱨᱟᱭᱴᱤᱝ ᱦᱩᱭᱩᱜ ᱞᱟᱹᱜᱤᱫ ᱪᱮᱫ ᱞᱮᱠᱟᱱ ᱯᱟᱲᱦᱟᱣ ᱦᱩᱭᱩᱜᱼᱟ ᱟᱨ ᱵᱟᱝᱠᱷᱟᱱ ᱪᱮᱫ ᱠᱚᱠᱚ ᱚᱞ ᱦᱚᱪᱚ ᱯᱮᱭᱟ, ᱛᱚ ᱱᱚᱣᱟ ᱤᱫᱤ ᱠᱟᱛᱮ ᱵᱚᱱ ᱜᱟᱞᱢᱟᱨᱟᱜᱼᱟ᱾ ᱛᱚ ᱱᱚᱰᱮ ᱟᱨ ᱢᱤᱫᱴᱤᱡ ᱠᱟᱛᱷᱟ ᱞᱤᱧ ᱞᱟᱹᱭ ᱫᱚᱦᱚᱭᱮᱫᱼᱟ ᱡᱮ ᱟᱯᱮ ᱡᱩᱫᱤ ᱱᱟᱦᱟᱜ ᱠᱚᱴ ᱚᱯᱷ ᱨᱮᱯᱮ ᱥᱤᱞᱮᱠᱥᱚᱱ ᱮᱱᱟ ᱟᱨ ᱵᱟᱝᱠᱷᱟᱱ ᱫᱚ ᱟᱯᱮ ᱢᱮᱨᱤᱴ ᱞᱤᱥᱴ ᱵᱷᱤᱛᱤᱨ ᱨᱮ ᱵᱟᱝᱠᱷᱟᱱ ᱫᱚ ᱥᱠᱤᱞ ᱴᱮᱥᱴ ᱞᱟᱹᱜᱤᱫ ᱯᱮ ᱥᱤᱞᱮᱠᱥᱚᱱᱟ, ᱟᱞᱚᱯᱮ ᱵᱷᱟᱹᱵᱤᱭᱟ ᱡᱮ ᱮᱰᱢᱤᱥᱚᱱ ᱟᱹᱞᱤᱧᱟᱜ ᱦᱚᱸ ᱦᱩᱭ ᱫᱟᱲᱮᱭᱟᱜᱼᱟ᱾ ᱛᱚ ᱥᱮᱢᱛᱤ ᱠᱤᱪᱷᱩ ᱵᱟᱝ, ᱪᱮᱫᱟᱜ ᱥᱮ ᱱᱚᱰᱮ 50ᱴᱤ ᱥᱤᱴ ᱢᱮᱱᱟᱜᱼᱟ ᱮᱰᱢᱤᱥᱚᱱᱚᱜ ᱞᱟᱹᱜᱤᱫ, ᱢᱮᱱᱠᱷᱟᱱ ᱟᱠᱚ ᱜᱤᱫᱽᱨᱟᱹ ᱥᱠᱤᱞ ᱴᱮᱥᱴ ᱞᱟᱹᱜᱤᱫ ᱠᱚ ᱤᱫᱤ ᱠᱚᱣᱟ ᱴᱳᱴᱟᱞ 150 ᱯᱟᱠᱟᱯᱟᱠᱤ᱾ ᱡᱩᱫᱤ 1:2, ᱢᱟᱱᱮ 2:1 ᱨᱮᱥᱤᱭᱳ ᱨᱮ ᱡᱩᱫᱤ ᱜᱤᱫᱽᱨᱟᱹ ᱠᱚ ᱦᱚᱦᱚ ᱟᱠᱚ ᱠᱷᱟᱱ, ᱮᱱᱠᱷᱟᱱ 150 ᱯᱟᱠᱟᱯᱟᱠᱤ ᱜᱤᱫᱽᱨᱟᱹ ᱠᱚ ᱦᱚᱦᱚ ᱟᱠᱚᱣᱟ᱾ ᱩᱱᱠᱩ ᱜᱤᱫᱽᱨᱟᱹ ᱦᱚᱦᱚ ᱠᱟᱛᱮ ᱩᱱᱠᱩ ᱪᱮᱫ ᱠᱚ ᱪᱤᱠᱟᱹ ᱠᱚᱣᱟ? ᱛᱚ ᱮᱱᱠᱷᱟᱱ ᱱᱚᱰᱮ ᱢᱤᱫᱴᱟᱝ ᱠᱳᱣᱟᱞᱤᱯᱷᱟᱭ ᱢᱟᱨᱠ ᱛᱟᱦᱮᱱ ᱠᱟᱱᱟ᱾ ᱨᱤᱴᱤᱱ ᱴᱮᱥᱴ ᱨᱮ, ᱨᱟᱭᱴᱤᱝ ᱴᱮᱥᱴ ᱨᱮ ᱡᱩᱫᱤ 10 ᱢᱟᱨᱠ ᱠᱷᱚᱱ ᱦᱩᱭᱩᱜ ᱠᱟᱱᱟ ᱟᱨ ᱵᱟᱝᱠᱷᱟᱱ ᱫᱚ ᱨᱤᱰᱤᱝ ᱨᱮ 10 ᱢᱟᱨᱠ ᱛᱟᱦᱮᱱ ᱠᱟᱱᱟ, ᱮᱱᱠᱷᱟᱱ ᱡᱩᱫᱤ ᱚᱸᱰᱮ ᱚᱱᱟ ᱠᱷᱚᱱᱟᱜ 3 ᱢᱟᱨᱠ ᱡᱩᱫᱤ ᱡᱟᱦᱟᱸᱭ ᱫᱚᱦᱚᱭᱮᱫᱼᱟ ᱟᱨ ᱵᱟᱝᱠᱷᱟᱱ ᱫᱚ 5 ᱢᱟᱨᱠ, ST ᱠᱚ ᱞᱟᱹᱜᱤᱫ ᱫᱚ ᱦᱟᱸᱜ ᱪᱮᱫ ᱪᱚᱝ 5 ᱢᱟᱨᱠ ᱟᱨ SC BC ᱵᱟᱝᱠᱷᱟᱱ ᱡᱮᱱᱟᱨᱮᱞ ᱠᱚ ᱞᱟᱹᱜᱤᱫ ᱫᱚ 3 ᱢᱟᱨᱠ ᱛᱟᱦᱮᱱ ᱠᱟᱱᱟ᱾ ᱛᱚ ᱱᱚᱣᱟ ᱨᱮ ᱡᱩᱫᱤ ᱟᱯᱮ ᱯᱮ ᱠᱳᱣᱟᱞᱤᱯᱷᱟᱭᱮᱫᱼᱟ, ᱮᱱᱠᱷᱟᱱ ᱡᱟᱥᱴ ᱠᱳᱣᱟᱞᱤᱯᱷᱟᱭ, ᱡᱟᱦᱟᱸ ᱛᱤᱱᱟᱹᱜ ᱜᱮᱯᱮ ᱫᱚᱦᱚ ᱠᱟᱜ ᱚᱱᱟ ᱫᱚ ᱢᱮᱴᱟᱨ ᱵᱟᱝᱟ᱾ ᱮᱱᱠᱷᱟᱱ ᱡᱩᱫᱤ ᱟᱯᱮ ᱡᱟᱥᱴ ᱠᱳᱣᱟᱞᱤᱯᱷᱟᱭᱮᱫᱼᱟ ᱯᱮ, ᱮᱱᱠᱷᱟᱱ ᱫᱚ ᱟᱯᱮ ᱚᱱᱟ ᱨᱮᱯᱮ ᱮᱞᱤᱡᱤᱵᱚᱞᱚᱜ ᱠᱟᱱᱟ, ᱵᱟᱝᱠᱷᱟᱱ ᱥᱤᱞᱮᱠᱥᱚᱱ ᱯᱮ ᱧᱟᱢ ᱫᱟᱲᱮᱭᱟᱜᱼᱟ᱾ ᱛᱚ ᱱᱚᱣᱟ ᱦᱩᱭᱱᱟ ᱠᱟᱛᱷᱟ᱾ ᱛᱚ ᱪᱮᱫ ᱞᱮᱠᱟ ᱚᱱᱟ ᱨᱤᱴᱤᱱ ᱴᱮᱥᱴ ᱫᱚ ᱦᱩᱭᱩᱜᱼᱟ? ᱛᱚ ᱨᱤᱴᱤᱱ ᱴᱮᱥᱴ ᱢᱮᱱ ᱞᱮᱠᱷᱟᱱ ᱫᱚ ᱟᱯᱮ ᱯᱮ ᱪᱟᱞᱟᱜᱼᱟ, ᱢᱤᱫᱴᱟᱝ ᱠᱷᱟᱛᱟ ᱯᱮᱯᱟᱨ ᱠᱚ ᱮᱢᱟ ᱯᱮᱭᱟ, ᱵᱟᱝᱠᱷᱟᱱ ᱫᱚ ᱠᱚᱥᱪᱮᱱ ᱠᱚ ᱮᱢᱟ ᱯᱮᱭᱟ᱾ ᱛᱚ ᱫᱩᱲᱩᱵ ᱦᱚᱪᱚ ᱯᱮᱭᱟ ᱠᱚ ᱢᱤᱫᱴᱟᱝ ᱯᱟᱨᱴᱤᱠᱩᱞᱟᱨ ᱦᱚᱞ ᱨᱮ, ᱚᱱᱟ ᱫᱩᱲᱩᱵ ᱠᱟᱛᱮ ᱠᱚᱥᱪᱮᱱ ᱠᱚ ᱛᱤᱱᱟᱹᱜ ᱜᱟᱱ ᱦᱤᱡᱩᱜᱼᱟ᱾ ᱛᱚ ᱚᱱᱟ ᱠᱚᱥᱪᱮᱱ ᱠᱚ ᱫᱚ ᱱᱚᱝᱠᱟ ᱥᱤᱢᱯᱤᱞ ᱥᱤᱢᱯᱤᱞ ᱜᱮ, ᱵᱮᱥᱤ ᱦᱟᱨᱰ ᱫᱚ ᱵᱟᱝ, ᱟᱨ ᱱᱚᱨᱢᱟᱞ ᱠᱚᱥᱪᱮᱱ ᱜᱮ ᱦᱤᱡᱩᱜᱼᱟ᱾ ᱟᱯᱮᱭᱟᱜ ᱱᱚᱝᱠᱟ ᱡᱮᱱᱟᱨᱮᱞ ᱱᱚᱞᱮᱡᱽ ᱜᱮ, ᱡᱮᱞᱮᱠᱟ ᱠᱟᱹᱣᱨᱟᱹ ᱟᱲᱟᱜ ᱫᱚ ᱫᱤᱠᱩ ᱛᱮ ᱪᱮᱫ ᱠᱚ ᱢᱮᱛᱟᱜᱼᱟ? ᱥᱟᱱᱛᱟᱲ ᱛᱮ ᱚᱞ ᱠᱟᱜᱼᱟ, ᱚᱱᱟ ᱩᱲᱤᱭᱟᱹ ᱛᱮᱢ ᱚᱞᱟ, ᱵᱟᱝᱠᱷᱟᱱ ᱫᱚ ᱤᱝᱞᱤᱥ ᱛᱮᱢ ᱚᱞᱟ, ᱟᱨ ᱵᱟᱝᱠᱷᱟᱱ ᱫᱚ ᱥᱤᱨᱟᱹ ᱢᱚᱱᱛᱨᱤᱭᱟᱜ ᱧᱩᱛᱩᱢ ᱪᱮᱫ? ᱛᱚ ᱟᱢ ᱵᱟᱵᱟᱣᱟᱜ ᱧᱩᱛᱩᱢ ᱪᱮᱫ? ᱛᱚ ᱱᱚᱜᱼᱚ ᱱᱚᱝᱠᱟᱱ ᱠᱩᱠᱞᱤ, ᱡᱟᱹᱥᱛᱤ ᱦᱟᱨᱰ ᱫᱚ ᱵᱟᱝ, ᱥᱮᱢᱛᱤ ᱠᱤᱪᱷᱩ ᱪᱮᱫ ᱦᱚᱸ ᱵᱟᱝᱟ᱾ ᱟᱨ ᱱᱚᱣᱟ ᱨᱮᱫᱚ ᱟᱹᱰᱤ ᱟᱞᱜᱟ ᱜᱮ, ᱡᱟᱦᱟᱸ ᱛᱤᱱᱟᱹᱜ ᱥᱟᱱᱛᱟᱲ ᱜᱤᱫᱽᱨᱟᱹ ᱵᱟᱝᱠᱷᱟᱱ ᱫᱚ ᱚᱠᱚᱭ ᱠᱚ ᱱᱟᱦᱟᱜ ᱥᱟᱱᱛᱟᱲ ᱛᱮ ᱪᱤᱠᱤ ᱛᱮᱯᱮ ᱚᱞ ᱯᱟᱲᱦᱟᱣ ᱟᱠᱟᱱᱟ, ᱛᱚ ᱱᱩᱠᱩ ᱞᱟᱹᱜᱤᱫ ᱫᱚ ᱯᱩᱨᱟᱹ ᱤᱡᱤ ᱠᱚᱥᱪᱮᱱ ᱠᱟᱱ ᱜᱮᱭᱟ, ᱛᱚ ᱪᱮᱫ ᱦᱚᱸ ᱢᱮᱴᱟᱨ ᱫᱚ ᱵᱟᱝ᱾ ᱛᱚ ᱱᱚᱣᱟ ᱦᱩᱭᱱᱟ ᱨᱤᱴᱤᱱ ᱴᱮᱥᱴ᱾ ᱟᱯᱮ ᱛᱤᱱ ᱞᱚᱜᱚᱱ, ᱱᱚᱣᱟ ᱫᱚ ᱴᱟᱭᱤᱢ ᱴᱮᱵᱚᱞ ᱦᱚᱸ ᱦᱚᱭᱛᱳ ᱢᱮᱱᱴᱮᱱᱮᱱᱥ ᱟᱭ, ᱪᱮᱫᱟᱜ ᱪᱮ ᱟᱯᱮ ᱛᱤᱱ ᱞᱚᱜᱚᱱ ᱯᱷᱤᱞᱟᱯ ᱠᱟᱛᱮ ᱯᱮ ᱮᱢᱟ, ᱮᱱᱠᱷᱟᱱ ᱟᱹᱰᱤ ᱱᱟᱯᱟᱭᱚᱜᱼᱟ᱾ ᱟᱯᱮ ᱪᱮᱥᱴᱟᱭ ᱯᱮ ᱟᱹᱰᱤ ᱩᱥᱟᱹᱨᱟ ᱫᱷᱟᱨᱟ ᱮᱢ ᱞᱟᱹᱜᱤᱫ᱾ ᱛᱚ ᱚᱱᱟ ᱚᱱᱩᱥᱟᱨ ᱟᱯᱮ ᱞᱚᱜᱚᱱ ᱞᱚᱜᱚᱱ ᱚᱞ ᱯᱮ ᱟᱨ ᱟᱞᱚᱯᱮ ᱦᱟᱲᱵᱟᱲᱤᱜᱼᱟ ᱟᱨ ᱵᱮᱥ ᱫᱷᱟᱨᱟ ᱚᱞ ᱯᱮ, ᱧᱩᱛᱩᱢ ᱠᱚ ᱴᱷᱤᱠ ᱴᱷᱟᱠ ᱚᱞ ᱯᱮ, ᱚᱱᱟ ᱚᱱᱩᱥᱟᱨ ᱟᱯᱮ ᱥᱟᱵᱢᱤᱴ ᱯᱮ᱾ ᱛᱚ ᱤᱱᱟᱹ ᱯᱚᱨᱮ ᱚᱱᱟ ᱪᱟᱵᱟ ᱯᱚᱨᱮ ᱚᱱᱟ ᱮᱱᱥᱟᱨ ᱫᱚ ᱥᱟᱸᱜᱮ ᱥᱟᱝ ᱠᱚ ᱚᱰᱚᱠᱟ ᱟᱨ ᱵᱟᱝᱠᱷᱟᱱ ᱫᱚ ᱥᱟᱸᱜᱮ ᱥᱟᱝ ᱠᱚ ᱧᱮᱞᱟ᱾ ᱤᱱᱟᱹ ᱯᱚᱨᱮ ᱟᱯᱮᱭᱟᱜ ᱨᱤᱰᱤᱝ ᱴᱮᱥᱴ ᱦᱩᱭᱩᱜᱼᱟ, ᱦᱮᱸ ᱥᱮ᱾ ᱛᱚ ᱨᱤᱰᱤᱝ ᱴᱮᱥᱴ ᱦᱩᱭᱩᱜᱼᱟ ᱟᱨ ᱵᱟᱝᱠᱷᱟᱱ ᱫᱚ ᱵᱷᱟᱭᱵᱟ ᱦᱩᱭᱩᱜᱼᱟ᱾ ᱟᱵᱚ ᱡᱟᱦᱟᱸ ᱛᱤᱱᱟᱹᱜ ᱥᱟᱱᱛᱟᱲᱤ ᱜᱤᱫᱽᱨᱟᱹ, ᱩᱱᱠᱩ ᱠᱚᱫᱚ ᱦᱚᱭᱛᱳ ᱨᱤᱰᱤᱝ ᱴᱮᱥᱴ ᱱᱟᱦᱟᱜ ᱠᱚ ᱦᱟᱛᱟᱣ ᱠᱚᱣᱟ, ᱢᱤᱫᱴᱟᱝ ᱯᱟᱨᱴᱤᱠᱩᱞᱟᱨ ᱢᱤᱫᱴᱟᱝ ᱵᱩᱦᱤ ᱠᱚ ᱟᱹᱜᱩᱭᱟ, ᱵᱟᱝᱠᱷᱟᱱ ᱫᱚ ᱜᱚᱞᱯᱚ ᱵᱩᱦᱤ, ᱵᱟᱝᱠᱷᱟᱱ ᱡᱟᱦᱟᱱᱟᱜ ᱢᱮᱜᱟᱡᱤᱱ ᱵᱩᱦᱤ ᱠᱚ ᱟᱹᱜᱩᱭᱟ᱾ ᱛᱚ ᱚᱱᱟ ᱵᱩᱦᱤ ᱟᱯᱮ, ᱩᱱᱠᱩ ᱠᱚ ᱫᱩᱲᱩᱵ ᱠᱚᱜᱼᱟ, ᱡᱟᱦᱟᱸ ᱛᱤᱱᱟᱹᱜ ᱜᱟᱹᱠᱷᱩᱲᱟᱱ ᱜᱚᱢᱠᱮ ᱠᱚ, ᱵᱟᱝᱠᱷᱟᱱ ᱫᱚ ᱩᱱᱠᱩ ᱯᱩᱨᱩᱫᱷᱩᱞ ᱜᱚᱢᱠᱮ ᱠᱚ ᱱᱟᱦᱟᱜ ᱠᱚ ᱫᱩᱲᱩᱵ ᱠᱚᱜᱼᱟ, ᱩᱱᱠᱩ ᱥᱟᱢᱟᱝ ᱨᱮ ᱢᱮᱛᱟ ᱵᱤᱱᱟ ᱠᱚ, "ᱱᱚᱣᱟ ᱯᱮᱨᱟᱜᱨᱟᱯᱷ ᱯᱟᱲᱦᱟᱣ ᱠᱟᱛᱮ ᱟᱸᱡᱚᱢ ᱵᱤᱱ᱾" ᱛᱚ ᱚᱱᱟ ᱟᱯᱮ ᱵᱤᱱ ᱛᱷᱟᱠᱮᱫ ᱛᱮ ᱯᱩᱨᱟᱹ ᱯᱩᱥᱴᱟᱹᱣ ᱠᱞᱤᱭᱟᱨ ᱥᱟᱺᱦᱤᱡ ᱯᱟᱲᱦᱟᱣ ᱟᱸᱡᱚᱢ ᱛᱮ ᱦᱩᱭ ᱟᱯᱮᱭᱟ, ᱮᱱᱠᱷᱟᱱ ᱫᱚ ᱟᱯᱮ ᱯᱮ ᱥᱤᱞᱮᱠᱥᱚᱱᱚᱜᱼᱟ᱾ ᱡᱩᱫᱤ ᱚᱸᱰᱮ ᱠᱞᱤᱭᱟᱨ ᱧᱚᱜ ᱯᱮ ᱯᱟᱲᱦᱟᱣᱮᱫᱼᱟ, ᱮᱱᱠᱷᱟᱱ ᱟᱯᱮ ᱯᱮ ᱥᱤᱞᱮᱠᱥᱚᱱᱚᱜᱼᱟ᱾ ᱛᱚ ᱟᱯᱮ ᱚᱱᱟ ᱫᱚᱯᱮ ᱵᱩᱡᱷᱟᱹᱣ ᱫᱟᱲᱮᱭᱟᱜ ᱠᱟᱱ ᱜᱮᱭᱟ, ᱚᱱᱟ ᱪᱮᱫ ᱞᱮᱠᱟ ᱨᱮ ᱥᱤᱞᱮᱠᱥᱚᱱᱚᱜ ᱟᱯᱮ, ᱚᱱᱟ ᱫᱚ ᱟᱯᱮᱭᱟᱜ ᱮᱠᱥᱯᱤᱨᱤᱭᱮᱱᱥ ᱟᱨ ᱚᱱᱟ ᱫᱚ ᱵᱩᱡᱷᱟᱹᱣ ᱫᱟᱲᱮᱭᱟᱜ ᱠᱟᱱ ᱜᱮᱭᱟ, ᱪᱮᱫ ᱯᱮ ᱫᱮᱠᱷᱟᱣ ᱞᱮᱠᱷᱟᱱ ᱚᱸᱰᱮ ᱟᱯᱮ ᱯᱮ ᱥᱤᱞᱮᱠᱥᱚᱱᱚᱜᱼᱟ᱾ ᱛᱚ ᱚᱱᱟ ᱚᱱᱩᱥᱟᱨ ᱟᱯᱮ ᱠᱟᱹᱢᱤ ᱛᱮ ᱦᱩᱭ ᱟᱯᱮᱭᱟ᱾ ᱛᱚ ᱤᱱᱟᱹ ᱯᱚᱨᱮ ᱵᱷᱟᱭᱵᱟ, ᱵᱷᱟᱭᱵᱟ ᱫᱚ ᱱᱟᱦᱟᱜ ᱦᱚᱭᱛᱳ ᱡᱮᱱᱟᱨᱮᱞ ᱜᱤᱫᱽᱨᱟᱹ ᱠᱚ ᱡᱟᱦᱟᱱᱟᱜ ᱠᱚ ᱠᱩᱞᱤ ᱠᱚᱣᱟ ᱥᱟᱱᱛᱟᱲ ᱠᱚᱛᱮ, ᱛᱚ ᱩᱲᱤᱭᱟ ᱛᱮ ᱪᱮᱫ ᱦᱩᱭᱩᱜᱼᱟ, ᱵᱟᱝᱠᱷᱟᱱ ᱩᱲᱤᱭᱟ ᱛᱮᱠᱚ ᱠᱩᱞᱤ ᱠᱚᱣᱟ, ᱚᱱᱟ ᱥᱟᱱᱛᱟᱲ ᱛᱮ ᱞᱟᱹᱭ ᱢᱮ᱾ ᱛᱚ ᱱᱚᱜᱼᱚ ᱱᱚᱝᱠᱟᱱ ᱤᱫᱤ ᱜᱮ ᱱᱟᱦᱟᱜ ᱱᱚᱝᱠᱟᱱ ᱠᱩᱠᱞᱤ ᱜᱮ ᱦᱤᱡᱩᱜᱼᱟ᱾ ᱛᱚ ᱱᱚᱝᱠᱟᱱ ᱠᱩᱠᱞᱤ ᱦᱮᱡ ᱯᱚᱨᱮ ᱱᱚᱝᱠᱟ ᱜᱮ ᱡᱷᱚᱛᱚ ᱜᱤᱫᱽᱨᱟᱹ ᱠᱚ ᱠᱩᱞᱤ ᱠᱩᱯᱞᱤ ᱠᱚᱣᱟ, ᱚᱞ ᱯᱟᱲᱦᱟᱣ ᱦᱩᱭᱩᱜᱼᱟ᱾ ᱛᱚ ᱤᱱᱟᱹ ᱯᱚᱨᱮ ᱯᱷᱟᱭᱱᱟᱞᱤ ᱦᱩᱭ ᱯᱚᱨᱮ ᱤᱱᱟᱹ ᱦᱤᱞᱳᱜ ᱜᱮ ᱥᱮᱢ ᱰᱮ ᱨᱮᱜᱮ ᱢᱤᱫᱴᱟᱝ ᱞᱤᱥᱴ ᱚᱰᱚᱠᱚᱜᱼᱟ᱾ ᱛᱚ ᱞᱤᱥᱴ ᱚᱰᱚᱠᱚᱜᱼᱟ, ᱚᱠᱚᱭ ᱠᱚᱠᱚ ᱥᱤᱞᱮᱠᱥᱚᱱ ᱮᱱᱟ᱾ ᱛᱚ ᱩᱱᱠᱩᱣᱟᱜ ᱢᱤᱫᱴᱟᱝ ᱥᱟᱭᱤᱱ, ᱱᱳᱴᱤᱥ ᱵᱳᱨᱰ ᱨᱮ ᱞᱤᱥᱴ ᱚᱰᱚᱠᱚᱜ ᱛᱟᱠᱚᱣᱟ, ᱩᱱᱠᱩ 50 ᱡᱚᱱ, ᱵᱟᱝᱠᱷᱟᱱ ᱫᱚ ᱟᱨ ᱛᱤᱱᱟᱹᱜ ᱦᱚᱲ ᱱᱟᱦᱟᱜ ᱥᱤᱞᱮᱠᱥᱚᱱ ᱠᱚ ᱧᱟᱢ ᱠᱮᱜᱼᱟ᱾ ᱟᱨ ᱡᱩᱫᱤ SC/BC ᱨᱮᱱᱟᱜ ᱵᱷᱮᱠᱮᱱᱥᱤ ᱮᱱ ᱜᱮᱭᱟ, ᱮᱱᱠᱷᱟᱱ ᱫᱚ 45 ᱡᱚᱱ, 46 ᱡᱚᱱ ᱚᱱᱠᱟ ᱠᱚ ᱤᱭᱟᱹ ᱤᱫᱤ ᱠᱚᱣᱟ᱾ ᱪᱮᱫᱟᱜ ᱥᱮ ᱯᱨᱚᱛᱮᱠ ᱵᱚᱨᱥᱚ 50 ᱫᱚ ᱵᱟᱠᱚ ᱛᱤᱭᱳᱜᱮᱜᱼᱟ, ᱚᱠᱟᱨᱮ 45, ᱚᱠᱟᱨᱮ 46, 47, ᱛᱚ ᱱᱚᱝᱠᱟ᱾ ᱪᱮᱫᱟᱜ ᱥᱮ SC seat ᱜᱮ ᱟᱹᱰᱤᱜᱟᱱ ᱵᱷᱮᱠᱮᱱᱥᱤ ᱛᱟᱦᱮᱱ ᱠᱟᱱᱟ, ᱚᱱᱟ ᱠᱷᱟᱹᱛᱤᱨ ᱚᱱᱟ ᱫᱚ ᱵᱟᱝ ᱯᱷᱩᱞᱯᱷᱤᱞᱚᱜ ᱠᱟᱱᱟ, ᱦᱮᱸ ᱥᱮ᱾ ᱛᱚ ᱩᱱᱠᱩ ᱡᱚᱠᱷᱚᱱ ᱵᱟᱠᱚ ᱮᱯᱞᱟᱭᱮᱜᱼᱟ, ᱚᱱᱟ ᱠᱷᱟᱹᱛᱤᱨ ᱚᱱᱟ ᱥᱤᱴ ᱫᱚ ᱯᱩᱨᱟᱹ ᱵᱷᱮᱠᱮᱱᱥᱤ ᱛᱟᱦᱮᱱ ᱠᱟᱱᱟ᱾ ᱟᱨ ᱪᱮᱫᱟᱜ ᱥᱮ ST ᱜᱤᱫᱽᱨᱟᱹ ᱠᱤ ᱡᱮᱱᱟᱨᱮᱞ ᱜᱤᱫᱽᱨᱟᱹ ᱚᱱᱟ ᱵᱷᱤᱛᱨᱤ ᱨᱮ ᱵᱟᱭ ᱵᱚᱞᱚ ᱫᱟᱲᱮᱭᱟᱜᱼᱟ, ᱛᱚ ᱚᱱᱟ ᱫᱚ ᱵᱷᱮᱠᱮᱱᱥᱤ ᱜᱮ ᱛᱟᱦᱮᱱ ᱠᱟᱱᱟ᱾ ᱚᱱᱟ ᱠᱷᱟᱹᱛᱤᱨ ᱚᱱᱟ ᱠᱚᱢ ᱜᱤᱫᱽᱨᱟᱹ ᱜᱮᱠᱚ ᱤᱫᱤᱭᱮᱫ ᱠᱚᱣᱟ, 46, 47 ᱚᱱᱠᱟ ᱪᱟᱞᱟᱜ ᱠᱟᱱᱟ᱾